ᱫᱚ ᱫᱩᱞᱟᱹᱲ ᱫᱚ ᱱᱚᱣᱟ ᱚᱞ ᱪᱤᱠᱤ ᱪᱮᱛᱟᱱ ᱨᱮ᱾ ᱟᱨ ᱢᱟᱲᱟᱝ ᱠᱷᱚᱱ ᱜᱮ ᱟᱥ ᱛᱟᱦᱮᱸ ᱞᱮᱱᱟ ᱡᱮ ᱚᱞ ᱪᱤᱠᱤ ᱛᱮ ᱚᱞᱚᱜ ᱟᱹᱞᱤᱧ ᱢᱮᱱᱛᱮ, ᱢᱮᱱᱠᱷᱟᱱ ᱢᱟᱲᱟᱝ ᱢᱟ ᱵᱟᱹᱞᱤᱧ ᱵᱟᱲᱟᱭᱟ ᱡᱮ ᱚᱠᱟ ᱠᱚᱨᱮ ᱚᱞᱚᱜ ᱠᱟᱱᱟ ᱠᱚ ᱪᱮ ᱵᱟᱝᱟ ᱢᱮᱱᱛᱮ ᱢᱟ᱾ ᱟᱫᱚ ᱞᱤᱧ ᱢᱮᱱᱮᱫᱼᱟ, ᱡᱮᱦᱮᱛᱩ ᱟᱵᱚᱣᱟᱜ ᱚᱞ ᱪᱤᱠᱤ ᱟᱵᱚᱣᱟᱜ ᱡᱟᱱᱟᱢ ᱟᱲᱟᱝ ᱠᱟᱱᱟ, ᱟᱫᱚ ᱪᱮᱫ ᱟᱱ ᱞᱟᱹᱠᱛᱤ ᱜᱮᱭᱟ᱾ ᱚ, ᱚᱛᱚ, ᱚᱝ, ᱚᱞ, ᱟ, ᱟᱠᱟ, ᱡᱟᱢ, ᱟᱣ, ᱤ, ᱤᱥ, ᱤ, ᱤᱧ, ᱤᱨ, ᱩ, ᱩᱪ, ᱩᱫᱩᱢ, ᱚᱭ, ᱮ, ᱮᱯ, ᱮᱰ, ᱮᱱ, ᱮᱲ, ᱚ, ᱚᱴᱚ, ᱵᱚᱝ, ᱤᱦᱚ᱾ ᱥᱟᱱᱟᱢ ᱠᱚ ᱡᱚᱦᱟᱨ ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱱᱤᱛᱚᱜ ᱚᱱᱠᱟ ᱜᱮ ᱥᱮᱴᱮᱨ ᱢᱮᱱᱟᱜ ᱵᱚᱱ ᱛᱟᱦᱮᱱ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱛᱮᱦᱮᱧ ᱵᱟᱝᱨᱤᱯᱩᱥᱤ ᱵᱚᱱᱚᱛ ᱨᱮᱱᱟᱜ ᱵᱩᱲᱦᱤ ᱠᱟᱢᱟᱨᱤ ᱟᱹᱛᱩ ᱡᱟᱦᱟᱸ ᱢᱮᱱᱟᱜ ᱟᱠᱟᱫᱟ, ᱱᱚᱰᱮ ᱦᱟᱭ ᱥᱠᱩᱞ ᱡᱟᱦᱟᱸ ᱢᱮᱱᱟᱜᱼᱟ, ᱱᱚᱣᱟ ᱦᱟᱭ ᱥᱠᱩᱞ ᱨᱮ ᱛᱮᱦᱮᱧ ᱡᱚᱥ ᱚᱞᱪᱤᱠᱤ ᱥᱟᱶ ᱥᱟᱶᱛᱮ ᱱᱚᱰᱮ ᱛᱮᱦᱮᱧ ᱵᱚᱱ ᱧᱮᱞᱮᱫ ᱠᱚ ᱛᱟᱦᱮᱱ, ᱱᱚᱰᱮ ᱟᱭᱢᱟ ᱯᱟᱹᱴᱷᱩᱣᱟᱹ ᱠᱚᱵᱚᱱ ᱧᱮᱞᱮᱫ ᱠᱚ ᱛᱟᱦᱮᱱ, ᱡᱟᱦᱟᱸ ᱛᱤᱱᱟᱹᱜ ᱜᱮ ᱟᱪᱮᱛᱤᱭᱟᱹ ᱠᱚᱠᱚ ᱥᱮᱴᱮᱨ ᱞᱮᱱᱟ, ᱵᱤᱱᱤᱰᱤᱭᱟᱹ ᱠᱚ ᱥᱟᱸᱜᱮ ᱱᱚᱰᱮ ᱟᱹᱰᱤ ᱨᱟᱹᱥᱠᱟᱹ ᱨᱚᱢᱚᱡᱽ ᱠᱚ ᱧᱮᱞᱚᱜᱚᱜ ᱠᱟᱱ ᱛᱟᱦᱮᱸᱫ᱾ ᱱᱩᱠᱩ ᱥᱟᱱᱟᱢ ᱦᱚᱲ ᱛᱮᱦᱮᱧ 4 ᱢᱟᱦᱟ ᱦᱟᱹᱨᱤ ᱛᱮᱦᱮᱧ ᱵᱤᱱᱤᱰ ᱦᱩᱭᱩᱜᱚᱜ ᱠᱟᱱ ᱛᱟᱦᱮᱸᱫ ᱟᱨ 4 ᱢᱟᱦᱟ ᱨᱮ ᱛᱮᱦᱮᱧ ᱥᱤᱫᱷᱟᱹ ᱵᱚᱱ ᱥᱮᱴᱮᱨ ᱞᱮᱱ ᱛᱟᱦᱮᱸᱫ ᱵᱩᱲᱦᱤ ᱠᱩᱢᱟᱨᱤ ᱦᱟᱭ ᱥᱠᱩᱞ ᱨᱮ᱾ ᱟᱨ ᱱᱚᱰᱮ ᱵᱚᱱ ᱧᱮᱞᱮᱫ ᱠᱚ ᱛᱟᱦᱮᱸᱫ ᱵᱤᱱᱤᱰᱤᱭᱟᱹ ᱠᱚ ᱠᱟᱛᱷᱟ ᱵᱚᱱ ᱦᱟᱛᱟᱣᱟ, ᱪᱮᱫ ᱞᱮᱠᱟᱱᱟᱜ ᱨᱤᱭᱮᱠᱥᱚᱱ ᱢᱮᱱᱟᱜ ᱟᱠᱟᱫᱟ ᱟᱨ ᱚᱞᱪᱤᱠᱤ ᱪᱮᱫᱟᱜ ᱠᱚ ᱪᱮᱫ ᱮᱫᱟ, ᱱᱚᱣᱟ ᱠᱚ ᱤᱫᱤ ᱠᱟᱛᱮ ᱜᱟᱹᱦᱤᱨ ᱟᱠᱚ ᱴᱷᱮᱱ ᱠᱷᱚᱱ ᱠᱩᱠᱞᱤ ᱢᱤᱫ ᱵᱟᱨ ᱵᱚᱱ ᱦᱟᱛᱟᱣᱟ᱾ ᱪᱮᱫᱟᱜ ᱠᱚ ᱪᱮᱫ ᱮᱫᱟ ᱚᱞᱪᱤᱠᱤ ᱤᱫᱤ ᱠᱟᱛᱮ? ᱱᱚᱰᱮ ᱥᱤᱫᱷᱟᱹ ᱵᱤᱱᱤᱰᱤᱭᱟᱹ ᱢᱤᱫ ᱠᱟᱛᱷᱟ ᱵᱚᱱ ᱦᱟᱛᱟᱣ ᱢᱟᱲᱟᱝ᱾ ᱵᱤᱴᱤ ᱡᱚᱦᱟᱨ ᱜᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ᱾ ᱡᱚᱦᱟᱨ ᱜᱮ᱾ ᱟᱨ ᱚᱞᱪᱤᱠᱤ ᱪᱮᱫᱟᱜ ᱵᱤᱱ ᱪᱮᱫ ᱮᱫᱟ? ᱚᱱᱟ ᱢᱟ ᱵᱟᱹᱞᱤᱧ ᱵᱟᱲᱟᱭᱟ, ᱢᱮᱱᱠᱷᱟᱱ ᱪᱮᱫᱟᱜ ᱪᱚ ᱱᱚᱣᱟ ᱟᱵᱚ ᱥᱟᱱᱛᱟᱲ ᱚᱞᱪᱤᱠᱤ ᱡᱮᱦᱮᱛᱩ ᱟᱵᱚᱣᱟᱜ ᱢᱟᱱᱮ ᱥᱟᱶᱛᱟ ᱨᱮᱭᱟᱜ ᱚᱞ ᱠᱟᱱᱟ, ᱚᱱᱟ ᱠᱷᱟᱹᱛᱤᱨ ᱛᱮ ᱢᱟᱱᱮ ᱱᱚᱣᱟ ᱚᱞ ᱥᱟᱱᱟ ᱠᱮᱫ ᱞᱤᱧᱟ ᱟᱨ ᱪᱮᱫ ᱦᱚᱸᱞᱤᱧ ᱪᱮᱫ ᱮᱱᱟ ᱟᱨ ᱱᱚᱜᱼᱚᱭ ᱵᱤᱱᱤᱰ ᱦᱚᱸᱞᱤᱧ ᱮᱢᱮᱫ ᱜᱮᱭᱟ᱾ ᱚᱠᱟ ᱨᱮᱵᱤᱱ ᱪᱮᱫ ᱠᱮᱜᱼᱟ ᱚᱞᱪᱤᱠᱤ? ᱚᱞᱪᱤᱠᱤ ᱫᱚ ᱱᱤᱡᱮ ᱛᱮᱜᱮᱞᱤᱧ ᱪᱮᱫ ᱞᱮᱱᱟ ᱛᱟᱦᱮᱸᱫ ᱟᱨ ᱵᱤᱱᱤᱰ ᱫᱚ ᱱᱚᱰᱮ ᱜᱮ ᱯᱩᱭᱞᱩ ᱞᱤᱧ ᱮᱢ ᱞᱮᱫᱼᱟ ᱛᱟᱦᱮᱸᱫ᱾ ᱪᱮᱫ ᱧᱮᱞ ᱛᱮᱯᱮ ᱪᱮᱫᱚᱜ ᱠᱟᱱᱟ? ᱡᱟᱦᱟᱸᱭ ᱠᱚ ᱪᱮᱪᱮᱫ ᱥᱟᱱᱟ ᱠᱚᱣᱟ, ᱮᱱᱠᱷᱟᱱ ᱟᱹᱵᱤᱱ ᱪᱮᱫ ᱞᱮᱠᱟ ᱵᱤᱱ ᱪᱮᱫ ᱞᱮᱫᱼᱟ, ᱪᱮᱫ ᱧᱮᱞ ᱛᱮ? ᱚᱱᱟ ᱫᱚ ᱯᱚᱛᱚᱵ ᱢᱤᱫᱴᱤᱡ ᱢᱮᱱᱟᱜ ᱟᱠᱟᱫ, ᱚᱞ ᱪᱮᱢᱮᱫ, ᱚᱱᱟ ᱯᱚᱛᱚᱵ ᱠᱷᱚᱱ ᱜᱮᱞᱤᱧ ᱪᱮᱫ ᱞᱮᱱᱟ ᱛᱟᱦᱮᱸᱫ᱾ ᱟᱪᱪᱷᱟ, ᱮᱱᱠᱷᱟᱱ ᱛᱮᱦᱮᱧᱟᱜ ᱡᱟᱦᱟᱸ ᱞᱮᱠᱟ ᱵᱤᱱᱤᱰ ᱵᱤᱱ, ᱚᱠᱟ ᱪᱟᱱᱟᱪ, ᱚᱠᱟ ᱫᱷᱟᱯ ᱨᱮ ᱟᱹᱵᱤᱱ ᱵᱤᱱ ᱮᱢ ᱞᱮᱫᱼᱟ? ᱚᱱᱟ ᱫᱚ ᱱᱤᱛᱚᱜ ᱫᱚ ᱪᱮᱛᱟᱱ ᱛᱟᱱᱟᱞᱟ᱾ ᱪᱮᱛᱟᱱ ᱛᱟᱱᱟᱞᱟ᱾ ᱪᱮᱫ ᱞᱮᱠᱟᱱᱟᱜ ᱠᱚᱥᱪᱮᱱ ᱠᱚ ᱛᱟᱦᱮᱸ ᱠᱟᱱᱟ ᱛᱮᱦᱮᱧ, ᱪᱮᱫ ᱞᱮᱠᱟᱱᱟᱜ ᱦᱩᱭ ᱠᱟᱱᱟ ᱯᱮᱯᱟᱨ? ᱚᱱᱠᱟ ᱫᱚ ᱛᱟᱦᱮᱸ ᱠᱟᱱᱟ, ᱵᱟᱨᱭᱟ ᱛᱟᱦᱮᱸ ᱠᱟᱱᱟ᱾ ᱯᱷᱟᱥᱴ ᱥᱤᱴᱤᱝ ᱨᱮ ᱛᱟᱦᱮᱸ ᱠᱟᱱᱟ ᱦᱤᱥᱴᱨᱤ ᱟᱨ ᱥᱮᱠᱮᱱᱰ ᱨᱮᱫᱚ ᱯᱚᱞᱤᱴᱤᱠᱟᱞ ᱥᱟᱭᱮᱱᱥ᱾ ᱟᱨ ᱦᱤᱥᱴᱨᱤ ᱨᱮᱫᱚ ᱦᱮᱱᱟᱜ ᱟᱠᱟᱫᱼᱟ ᱩᱱᱠᱩ ᱥᱮᱫᱟᱭ ᱡᱟᱦᱟᱸ ᱠᱚ ᱮᱢ ᱟᱠᱟᱫ ᱟᱵᱚ ᱫᱷᱟᱹᱨᱛᱤ ᱨᱮ ᱩᱱᱠᱩ ᱢᱟᱱᱮ ᱫᱤᱥᱚᱢ ᱯᱷᱩᱨᱜᱟᱹᱞ ᱞᱟᱹᱜᱤᱫ ᱩᱱᱠᱩᱣᱟᱜ ᱤᱭᱟᱹ ᱠᱚ, ᱚᱱᱟ ᱢᱟ ᱱᱟᱜ ᱵᱟᱹᱞᱤᱧ ᱵᱟᱲᱟᱭ ᱜᱚᱫ ᱠᱟᱜᱼᱟ ᱩᱱᱟᱹᱜ ᱢᱟ, ᱢᱮᱱᱠᱷᱟᱱ ᱪᱮᱫᱟᱜ ᱪᱚᱝ ᱱᱚᱣᱟ ᱪᱮᱫᱚᱜ ᱥᱟᱱᱟᱭᱮᱫ ᱵᱤᱱᱟ? ᱫᱩᱞᱟᱹᱲ ᱛᱟᱦᱮᱸ ᱞᱮᱱᱟ ᱡᱮ ᱪᱮᱫᱚᱜ ᱟᱹᱞᱤᱧ᱾ ᱩᱲᱤᱭᱟᱹ ᱯᱟᱹᱨᱥᱤ ᱛᱮ, ᱩᱲᱤᱭᱟᱹ ᱯᱟᱹᱨᱥᱤ ᱛᱤᱱᱟᱹᱜ ᱵᱤᱱ ᱚᱞ ᱟᱠᱟᱫᱟ? ᱮᱱ ᱮᱴᱟᱜ ᱵᱷᱟᱥᱟ ᱛᱮ ᱛᱤᱱᱟᱹᱜ ᱵᱤᱱ ᱚᱞ ᱚᱱᱟ ᱛᱮᱫᱚ +3᱾ +3 ᱵᱤᱱ ᱚᱞ ᱟᱠᱟᱫᱟ᱾ ᱥᱟᱱᱛᱟᱲᱤ ᱯᱟᱹᱨᱥᱤ ᱟᱨ ᱩᱲᱤᱭᱟᱹ ᱯᱟᱹᱨᱥᱤ ᱨᱮ ᱵᱷᱮᱯᱮᱜᱮᱫ ᱪᱮᱫ ᱞᱮᱠᱟ ᱵᱤᱱ ᱧᱮᱞᱟ? ᱚᱱᱠᱟ ᱫᱚ ᱵᱟᱱᱟᱨ ᱜᱮ, ᱢᱟᱱᱮ ᱪᱮᱫ ᱤᱧ ᱞᱟᱹᱭᱟ, ᱵᱤᱥᱛᱤ ᱫᱚ ᱫᱩᱞᱟᱹᱲ ᱫᱚ ᱱᱚᱣᱟ ᱚᱞ ᱪᱤᱠᱤ ᱪᱮᱛᱟᱱ ᱨᱮ᱾ ᱟᱨ ᱢᱟᱲᱟᱝ ᱠᱷᱚᱱ ᱜᱮ ᱟᱥ ᱛᱟᱦᱮᱸ ᱞᱮᱱᱟ ᱡᱮ ᱚᱞ ᱪᱤᱠᱤ ᱛᱮ ᱚᱞᱚᱜ ᱟᱹᱞᱤᱧ ᱢᱮᱱᱛᱮ, ᱢᱮᱱᱠᱷᱟᱱ ᱢᱟᱲᱟᱝ ᱢᱟ ᱵᱟᱹᱞᱤᱧ ᱵᱟᱲᱟᱭᱟ ᱡᱮ ᱚᱠᱟ ᱠᱚᱨᱮ ᱚᱞᱚᱜ ᱠᱟᱱᱟ ᱠᱚ ᱪᱮ ᱵᱟᱝᱟ ᱢᱮᱱᱛᱮ ᱢᱟ᱾ ᱜᱩᱨᱩ ᱜᱚᱢᱠᱮ ᱵᱤᱱ ᱵᱟᱲᱟᱭ ᱟᱠᱟᱫᱮᱭᱟ? ᱦᱚᱸ, ᱵᱟᱲᱟᱭ ᱟᱠᱟᱫ᱾ ᱚᱱᱠᱟ ᱫᱚ ᱟᱵᱚ ᱥᱟᱱᱛᱟᱲ ᱨᱮ ᱢᱟᱱᱮ ᱦᱤᱛᱟᱹᱞ ᱵᱤᱥᱛᱤ ᱞᱤᱧ ᱧᱮᱞ ᱵᱟᱲᱟ ᱟᱠᱟᱫᱼᱟ, ᱟᱫᱚ ᱚᱱᱟᱜᱮ ᱵᱟᱹᱞᱤᱧ ᱪᱮᱫ ᱟᱠᱟᱫᱼᱟ᱾ ᱥᱟᱱᱟᱢ ᱧᱮᱧᱮᱞᱤᱭᱟᱹ ᱠᱚ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱫᱼᱟ, ᱢᱮᱱᱠᱷᱟᱱ ᱟᱯᱮ ᱞᱮᱠᱟᱱ ᱱᱟᱣᱟ ᱡᱩᱣᱟᱹᱱ ᱚᱞᱚᱜ ᱠᱚᱲᱟ ᱠᱩᱲᱤ ᱠᱚ ᱪᱮᱫ ᱞᱮᱠᱟ ᱵᱟᱨᱛᱟ ᱵᱤᱱ ᱮᱢᱟ ᱠᱚᱣᱟ ᱱᱚᱰᱮ ᱠᱷᱚᱱ? ᱦᱚᱸ, ᱡᱮ ᱚᱱᱠᱟ ᱪᱮᱫ ᱤᱧ ᱢᱮᱱᱟ, ᱟᱵᱚ ᱡᱟᱦᱟᱸᱭ ᱜᱮ ᱢᱮᱱᱟᱜ ᱠᱚᱣᱟ, ᱟᱵᱚ ᱥᱟᱱᱛᱟᱲ ᱡᱟᱹᱛᱤ ᱠᱚ ᱡᱚᱛᱚ ᱜᱮ ᱡᱟᱹᱛᱤ ᱵᱚᱱ ᱚᱞᱚᱜ ᱢᱟ ᱱᱚᱣᱟ ᱥᱟᱱᱛᱟᱲ ᱚᱞ ᱪᱤᱠᱤ ᱛᱮ᱾ ᱤᱧᱟᱹᱜ ᱧᱩᱛᱩᱢ ᱫᱚ ᱱᱤᱢᱟᱹᱭ ᱥᱚᱨᱮᱱ, ᱟᱞᱮ ᱟᱹᱛᱩ ᱫᱚ ᱠᱷᱟᱲᱤᱭᱟᱥᱚᱨ᱾ ᱠᱷᱟᱲᱤᱭᱟᱥᱚᱨ᱾ ᱮᱱᱠᱷᱟᱱ ᱵᱚᱞᱚᱠ ᱛᱟᱞᱟ ᱫᱚ ᱵᱟᱝᱨᱤᱯᱚᱥᱤ᱾ ᱟᱪᱪᱷᱟ, ᱪᱮᱫ ᱞᱮᱠᱟ ᱚᱞ ᱪᱤᱠᱤ ᱛᱮᱦᱮᱧ ᱱᱚᱰᱮ ᱵᱤᱱᱤᱰ ᱦᱩᱭᱱᱟ, ᱪᱮᱫ ᱞᱮᱠᱟ ᱦᱩᱭᱱᱟ? ᱱᱟᱯᱟᱭ ᱵᱟᱲᱟ ᱜᱮ ᱦᱩᱭᱱᱟ ᱮᱠᱡᱟᱢ ᱢᱟ᱾ ᱮᱠᱡᱟᱢ ᱱᱟᱯᱟᱭ ᱜᱮ ᱦᱩᱭᱱᱟ᱾ ᱱᱟᱯᱟᱭ ᱵᱟᱲᱟ ᱜᱮ ᱦᱩᱭᱱᱟ, ᱟᱫᱚ ᱟᱞᱮ ᱢᱟ ᱵᱟᱞᱮ ᱵᱟᱲᱟᱭ ᱠᱟᱜ ᱛᱟᱦᱮᱸᱫ᱾ ᱱᱤᱭᱟᱹ ᱫᱷᱟᱣ ᱜᱮ ᱱᱟᱣᱟ ᱱᱟᱣᱟ ᱞᱮ ᱮᱰᱢᱤᱥᱚᱱ ᱟᱠᱟᱱᱟ᱾ ᱚᱞ ᱪᱤᱠᱤ ᱪᱮᱫ ᱞᱮᱠᱟ ᱯᱮ ᱵᱩᱡᱷᱟᱹᱣᱮᱫᱼᱟ? ᱡᱮᱞᱮᱠᱟ ᱩᱲᱤᱭᱟ ᱯᱟᱹᱨᱥᱤ ᱛᱮᱯᱮ ᱪᱮᱫ ᱠᱮᱜᱼᱟ, ᱟᱨᱦᱚᱸ ᱱᱤᱛᱚᱜ ᱢᱟᱱᱮ ᱥᱟᱱᱛᱟᱲ ᱛᱮ ᱟᱨᱦᱚᱸ ᱮᱦᱚᱵ ᱠᱷᱚᱱ ᱜᱮ ᱯᱟᱲᱦᱟᱜ ᱢᱟᱱᱮ ᱯᱮ ᱪᱮᱫᱮᱜᱼᱟ ᱯᱮ, ᱪᱮᱫ ᱞᱮᱠᱟ ᱵᱷᱮᱜᱟᱨ ᱪᱮᱫ ᱞᱮᱠᱟ ᱢᱮᱱᱟᱜᱼᱟ? ᱵᱮᱥ ᱜᱮ ᱵᱩᱡᱷᱟᱹᱜ ᱠᱟᱱᱟ᱾ ᱯᱷᱚᱨᱚᱠ ᱪᱮᱫ ᱞᱮᱠᱟ ᱢᱮᱱᱟᱜ ᱟᱠᱟᱫ ᱛᱟᱦᱮᱸᱫ? ᱯᱷᱚᱨᱚᱠ ᱫᱚ ᱚᱱᱠᱟ ᱫᱚ ᱪᱮᱫ ᱦᱚᱸ ᱵᱟᱹᱱᱩᱜ ᱟᱠᱟᱫᱟ, ᱚᱞ ᱪᱤᱠᱤ ᱢᱟ ᱡᱟᱱᱟᱢ ᱟᱲᱟᱝ ᱠᱟᱱᱟ᱾ ᱛᱚ ᱚᱱᱠᱟ ᱫᱚ ᱪᱮᱫ ᱦᱚᱸ ᱯᱷᱚᱨᱚᱠ ᱵᱟᱹᱱᱩᱜ ᱟᱠᱟᱫᱟ᱾ ᱟᱞᱜᱟ ᱜᱮᱭᱟ ᱪᱮ ᱟᱸᱴ ᱜᱮ? ᱟᱞᱜᱟ ᱜᱮᱭᱟ᱾ ᱛᱤᱱ ᱦᱚᱲ ᱵᱚᱱ ᱪᱮᱫ ᱦᱚᱪᱚ ᱫᱟᱲᱮᱭᱟᱠᱚᱣᱟ? ᱚᱱᱠᱟ ᱫᱚ ᱡᱚᱛᱚ ᱦᱚᱲ ᱵᱚᱱ ᱪᱮᱫ ᱫᱟᱲᱮ ᱦᱚᱪᱚ ᱟᱠᱚᱣᱟ᱾ ᱥᱟᱱᱟᱢ ᱠᱚ ᱠᱷᱟᱱ? ᱥᱟᱱᱟᱢ ᱠᱚᱜᱮ᱾ ᱮᱱᱠᱷᱟᱱ ᱡᱟᱦᱟᱸ ᱞᱮᱠᱟ ᱟᱯᱮ ᱟᱹᱛᱩ ᱨᱮ ᱛᱤᱱᱟᱹᱜ ᱦᱚᱲ ᱪᱮᱫ ᱞᱮᱠᱟ ᱚᱞ ᱪᱤᱠᱤ ᱠᱚ ᱵᱟᱲᱟᱭ ᱟᱠᱟᱫ ᱪᱚ? ᱟᱞᱮ ᱟᱹᱛᱩ ᱨᱮᱢᱟ ᱚᱱᱠᱟ ᱢᱟ ᱵᱟᱠᱚ ᱵᱟᱲᱟᱭ ᱟᱠᱟᱫᱼᱟ᱾ ᱮᱱᱠᱷᱟᱱ ᱟᱹᱵᱤᱱ ᱵᱤᱱ ᱪᱮᱫ ᱟᱠᱟᱫ, ᱪᱮᱫ ᱟᱠᱚᱣᱟ ᱵᱤᱱ ᱪᱮ ᱵᱟᱝ? ᱦᱚᱸ, ᱱᱤᱭᱟᱹ ᱫᱷᱟᱣ ᱞᱤᱧ ᱪᱮᱫ ᱟᱠᱚᱣᱟ᱾ ᱱᱤᱭᱟᱹ ᱫᱷᱟᱣ ᱵᱤᱱ ᱪᱮᱫ ᱟᱠᱚᱣᱟ? ᱞᱤᱧ ᱪᱮᱫ ᱟᱠᱟᱫᱼᱟ᱾ ᱡᱮᱱᱟᱨᱮᱞ ᱛᱮ ᱛᱤᱱᱟᱹᱜ ᱵᱤᱱ ᱚᱞᱚᱜ ᱠᱟᱱᱟ ᱵᱮᱴᱟ? ᱚᱱᱟ ᱯᱞᱟᱥ 3᱾ ᱯᱞᱟᱥ 3, ᱚᱠᱟᱨᱮ? ᱵᱟᱜᱷᱢᱟᱨᱤ᱾ ᱟᱫᱚ ᱚᱞ ᱪᱤᱠᱤ ᱢᱟ ᱡᱟᱱᱟᱢ ᱟᱲᱟᱝ ᱠᱟᱱᱟ, ᱡᱟᱱᱟᱢ ᱟᱲᱟᱝ ᱪᱮᱫ ᱢᱟ ᱫᱚᱨᱠᱟᱨ ᱜᱮ᱾ ᱚᱠᱟ ᱨᱮᱵᱤᱱ ᱪᱮᱫ ᱠᱮᱜᱼᱟ? ᱟᱫᱚ ᱱᱚᱰᱮ ᱜᱮ ᱱᱤᱭᱟᱹ ᱫᱷᱟᱣ ᱮᱰᱢᱤᱥᱚᱱ ᱟᱠᱟᱱᱟ᱾ ᱱᱚᱰᱮ ᱜᱮᱵᱤᱱ ᱪᱮᱫ ᱠᱮᱜᱼᱟ? ᱱᱚᱰᱮ ᱜᱮᱞᱤᱧ ᱪᱮᱫ ᱟᱠᱟᱫᱼᱟ᱾ ᱪᱮᱫ ᱪᱮᱫ ᱠᱚ ᱚᱞ ᱪᱤᱠᱤ ᱪᱮᱫ ᱞᱮᱠᱷᱟᱱ ᱪᱮᱫ ᱪᱮᱫ ᱠᱚ ᱠᱟᱛᱷᱟ ᱟᱵᱚᱣᱟᱜ ᱵᱟᱲᱟᱭ ᱧᱟᱢᱚᱜᱼᱟ? ᱚᱞ ᱪᱤᱠᱤ ᱫᱚ ᱟᱵᱚ ᱥᱚᱢᱟᱡᱽ ᱨᱮ ᱡᱟᱦᱟᱸ ᱛᱤᱱᱟᱹᱜ ᱢᱮᱱᱟᱜ ᱟᱠᱟᱫ, ᱚᱱᱟ ᱠᱚ ᱡᱚᱛᱚ ᱵᱟᱲᱟᱭ ᱧᱟᱢᱚᱜᱼᱟ᱾ ᱵᱟᱲᱟᱭ ᱧᱟᱢᱚᱜᱼᱟ᱾ ᱢᱮᱱᱠᱷᱟᱱ ᱩᱲᱤᱭᱟ ᱯᱟᱹᱨᱥᱤ ᱨᱮ ᱡᱟᱦᱟᱸ ᱛᱤᱱᱟᱹᱜ ᱯᱚᱛᱚᱵ ᱠᱚᱵᱤᱱ ᱯᱟᱲᱦᱟᱣ ᱟᱠᱟᱫᱼᱟ, ᱮᱱᱠᱷᱟᱱ ᱥᱟᱱᱛᱟᱲ ᱯᱟᱹᱨᱥᱤ ᱨᱮᱱᱟᱜ ᱯᱚᱛᱚᱵ ᱠᱚ ᱢᱤᱫᱴᱟᱝ ᱜᱟᱱ ᱵᱤᱱ ᱯᱟᱲᱦᱟᱣ ᱟᱠᱟᱫᱼᱟ? ᱚᱱᱠᱟ ᱵᱟᱹᱞᱤᱧ ᱯᱟᱲᱦᱟᱣ ᱟᱠᱟᱫ ᱜᱮᱭᱟ᱾ ᱜᱩᱨᱩ ᱜᱚᱢᱠᱮ ᱵᱤᱱ ᱵᱟᱲᱟᱭ ᱟᱠᱟᱫᱮᱭᱟ? ᱵᱟᱲᱟᱭ ᱟᱠᱟᱫᱮᱭᱟ᱾ ᱦᱮᱸ, ᱪᱮᱫ ᱛᱟᱭ ᱧᱩᱛᱩᱢ? ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ᱾ ᱡᱚᱦᱟᱨ ᱜᱮ, ᱟᱹᱞᱤᱧᱟᱜ ᱧᱩᱛᱩᱢ ᱦᱩᱭᱩᱜ ᱠᱟᱱᱟ ᱵᱟᱥᱤ ᱢᱩᱨᱢᱩ᱾ ᱟᱨ ᱴᱷᱟᱶ ᱫᱚ ᱦᱩᱭᱩᱜ ᱠᱟᱱᱟ ᱵᱟᱥᱠᱮᱛᱟᱲᱟ᱾ ᱟᱨ ᱟᱹᱞᱤᱧᱟᱜ ᱪᱟᱱᱟᱪ ᱫᱚ ᱦᱩᱭᱩᱜ ᱠᱟᱱᱟ ᱦᱟᱭᱟᱨ᱾ ᱟᱨ ᱱᱚᱰᱮ ᱥᱮᱱᱴᱟᱨ ᱯᱟᱲᱟᱣ ᱠᱟᱱᱟ ᱪᱤᱨᱜᱟᱹᱞ ᱚᱞ ᱤᱛᱩᱱ ᱟᱥᱲᱟ ᱨᱮ᱾ ᱚᱠᱟ ᱪᱟᱱᱟᱪ ᱨᱮ ᱚᱞᱚᱜ ᱠᱟᱱᱟ ᱵᱤᱴᱤ? ᱪᱟᱱᱟᱪ ᱫᱚ ᱦᱟᱭᱟᱨ᱾ ᱦᱟᱭᱟᱨ ᱨᱮ ᱚᱞᱚᱜ ᱠᱟᱱᱟ᱾ ᱪᱮᱫ ᱞᱮᱠᱟ ᱠᱩᱠᱞᱤ ᱥᱟᱠᱟᱢ ᱛᱮᱦᱮᱧ ᱛᱟᱦᱮᱸ ᱠᱟᱱᱟ? ᱪᱮᱫ? ᱠᱩᱠᱞᱤ ᱥᱟᱠᱟᱢ ᱠᱚ ᱪᱮᱫ ᱞᱮᱠᱟ ᱛᱟᱦᱮᱸ ᱠᱟᱱᱟ? ᱠᱚᱥᱪᱟᱱ ᱠᱚ ᱪᱮᱫ ᱞᱮᱠᱟ ᱯᱟᱲᱟᱣ? ᱥᱟᱠᱟᱢ ᱠᱚᱫᱚ ᱟᱹᱰᱤ ᱵᱮᱥ ᱜᱮ ᱛᱟᱦᱮᱸ ᱞᱮᱱᱟ ᱟᱨ ᱚᱞ ᱦᱚᱸᱞᱤᱧ ᱫᱟᱲᱮ ᱟᱠᱟᱫ ᱜᱮᱭᱟ᱾ ᱚᱞ ᱦᱚᱸᱵᱤᱱ ᱫᱟᱲᱮ ᱟᱠᱟᱫ ᱜᱮᱭᱟ᱾ ᱦᱮᱸ᱾ ᱢᱮᱱᱠᱷᱟᱱ ᱫᱚ ᱪᱮᱫ ᱠᱚᱯᱮ ᱪᱮᱫ ᱟᱠᱟᱫᱼᱟ? ᱪᱮᱫ ᱠᱚᱫᱚ ᱟᱹᱰᱤ ᱜᱟᱱ ᱜᱮᱞᱤᱧ ᱪᱮᱫ ᱟᱠᱟᱫ᱾ ᱢᱟᱲᱟᱝ ᱫᱚ ᱚᱱᱟ ᱠᱚ ᱵᱟᱹᱞᱤᱧ ᱯᱟᱲᱦᱟᱣ ᱠᱟᱱ ᱛᱟᱦᱮᱸᱫ᱾ ᱟᱨ ᱱᱚᱣᱟ ᱡᱤᱠᱮ ᱠᱚ ᱧᱩᱨ ᱟᱠᱟᱱᱟ, ᱚᱱᱟ ᱦᱚᱸ ᱩᱲᱤᱭᱟ ᱨᱮᱫᱚ ᱵᱟᱹᱞᱤᱧ ᱯᱟᱲᱦᱟᱣ ᱠᱟᱱ ᱛᱟᱦᱮᱸᱫ, ᱱᱚᱣᱟ ᱥᱟᱱᱛᱟᱲ ᱨᱮᱫᱚ ᱯᱟᱲᱦᱟᱣ ᱟᱠᱟᱫ ᱞᱤᱧ, ᱤᱱᱟᱹ ᱠᱚᱛᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱚᱞ ᱪᱤᱠᱤ ᱫᱚ ᱚᱞᱚᱜ ᱨᱮᱭᱟᱜ ᱢᱟᱱᱮ ᱫᱚ ᱦᱩᱭᱩᱜ ᱠᱟᱱᱟ, ᱟᱵᱚ ᱢᱟ ᱩᱲᱤᱭᱟ ᱛᱮᱵᱚ ᱚᱞᱚᱜ ᱠᱟᱱᱟ, ᱟᱵᱚ ᱡᱟᱹᱛᱤ ᱛᱮᱭᱟᱜ ᱫᱚ ᱪᱮᱫ ᱩᱱᱟᱹᱜ ᱵᱟᱵᱚ ᱴᱷᱤᱠᱟᱹ ᱫᱟᱲᱮᱭᱟᱜ ᱠᱟᱱᱟ᱾ ᱛᱟᱭᱚᱢ ᱛᱮ ᱡᱟᱦᱟᱸ ᱨᱮᱠᱚ ᱠᱩᱞᱤ ᱵᱚᱱᱟ, ᱟᱵᱚ ᱡᱟᱹᱛᱤ ᱨᱮᱭᱟᱜ ᱫᱚ ᱵᱟᱵᱚ ᱞᱟᱹᱭ ᱫᱟᱲᱮᱭᱟᱜᱼᱟ᱾ ᱚᱱᱟ ᱪᱤᱠᱟᱹ ᱛᱮᱦᱮᱧ ᱟᱵᱚ ᱚᱞᱚᱜ ᱥᱟᱱᱟᱭᱮᱫ ᱵᱚᱱᱟ ᱟᱵᱚ ᱡᱟᱹᱛᱤ ᱨᱮᱭᱟᱜ᱾ ᱟᱯᱱᱟᱨᱟᱜ ᱯᱟᱹᱨᱥᱤ ᱨᱮᱱᱟᱜ ᱫᱩᱞᱟᱹᱲ ᱞᱮᱠᱷᱟᱱ ᱫᱚ ᱟᱯᱱᱟᱨᱟᱜ ᱡᱟᱦᱟᱸ ᱛᱤᱱᱟᱹᱜ ᱜᱮ ᱠᱟᱞᱪᱟᱨ ᱠᱟᱛᱷᱟ ᱢᱮᱱᱟᱜᱼᱟ, ᱚᱱᱟ ᱠᱚᱵᱤᱱ ᱵᱟᱲᱟᱭ ᱧᱟᱢ ᱫᱟᱲᱮᱭᱟᱜᱼᱟ᱾ ᱟᱨ ᱪᱮᱫ ᱵᱤᱱ ᱢᱮᱛᱟ ᱠᱚᱣᱟ ᱢᱟᱹᱭ ᱵᱟᱹᱵᱩ ᱠᱚ ᱵᱟᱠᱚ ᱚᱞᱚᱜ ᱠᱟᱱᱟ, ᱩᱱᱠᱩ ᱪᱮᱫ ᱵᱤᱱ ᱢᱮᱛᱟ ᱠᱚᱣᱟ? ᱚᱞᱚᱜ ᱞᱟᱹᱠᱛᱤ ᱪᱮ ᱵᱟᱝ? ᱢᱮᱛᱟ ᱠᱚᱣᱟᱞᱤᱧ ᱟᱵᱚ ᱡᱟᱹᱛᱤ ᱨᱮ ᱚᱞᱚᱜ ᱵᱟᱠᱷᱨᱟ ᱛᱮ, ᱟᱨ ᱮᱴᱟᱜ ᱡᱟᱹᱛᱤ ᱨᱮ ᱚᱞ ᱠᱟᱛᱮ ᱫᱚ ᱪᱮᱫ ᱦᱚᱸ ᱟᱵᱚ ᱫᱚ ᱵᱟᱵᱚ ᱧᱟᱢᱟ, ᱟᱵᱚ ᱥᱟᱱᱛᱟᱲ᱾ ᱵᱮᱴᱤ, ᱟᱵᱤᱱ ᱫᱚ ᱦᱳᱥᱴᱮᱞ ᱨᱮᱵᱤᱱ ᱛᱟᱦᱮᱱ ᱠᱟᱱᱟ ᱪᱮ ᱦᱤᱡᱩᱜ ᱥᱮᱱᱚᱜ ᱠᱟᱱᱟ? ᱦᱤᱡᱩᱜ ᱥᱮᱱᱚᱜ ᱠᱟᱱᱟᱞᱤᱧ᱾ ᱦᱤᱡᱩᱜ ᱥᱮᱱᱚᱜ ᱠᱟᱱᱟ᱾ ᱡᱟᱦᱟᱸ ᱛᱤᱱᱟᱹᱜ ᱜᱟᱛᱮ ᱠᱚ ᱢᱮᱱᱟᱜ ᱠᱚᱣᱟ, ᱱᱩᱠᱩ ᱚᱞᱪᱤᱠᱤ ᱵᱤᱱ ᱥᱮᱬᱟ ᱟᱠᱚᱣᱟ ᱪᱮ ᱵᱟᱝ? ᱟᱹᱵᱤᱱ ᱵᱤᱱ ᱪᱮᱫ ᱟᱠᱟᱫ? ᱪᱮᱫ ᱞᱮᱠᱟ ᱞᱤᱧ ᱥᱮᱬᱟ ᱦᱚᱪᱚ ᱠᱚᱣᱟᱞᱤᱧ ᱟᱠᱚ ᱦᱚᱸ᱾ ᱟᱭᱢᱟ ᱥᱟᱨᱦᱟᱣ᱾ ᱟᱹᱞᱤᱧᱟᱜ ᱧᱩᱛᱩᱢ ᱫᱚ ᱚᱱᱚᱱᱛᱚ ᱪᱚᱨᱚᱱ ᱢᱩᱨᱢᱩ᱾ ᱟᱨ ᱪᱮᱫ ᱞᱮᱠᱟ ᱛᱮᱦᱮᱧ ᱮᱠᱡᱟᱢ ᱪᱮᱫ ᱞᱮᱠᱟ ᱛᱟᱦᱮᱸ ᱠᱟᱱᱟ ᱛᱮᱦᱮᱧᱟᱜ? ᱟᱹᱰᱤ ᱱᱟᱯᱟᱭ ᱜᱮ᱾ ᱪᱮᱫ ᱠᱚ ᱯᱟᱲᱦᱟᱣᱟ? ᱛᱮᱦᱮᱧ ᱫᱚ ᱯᱚᱞᱤᱴᱤᱠᱟᱞ ᱥᱟᱭᱮᱱᱥ ᱛᱟᱦᱮᱸ ᱠᱟᱱᱟ ᱟᱨ ᱦᱤᱥᱴᱨᱤ ᱛᱟᱦᱮᱸ ᱠᱟᱱᱟ᱾ ᱠᱚᱥᱪᱮᱱ ᱵᱷᱟᱹᱜᱤ ᱛᱟᱦᱮᱸ ᱠᱟᱱᱟ? ᱱᱟᱯᱟᱭ ᱜᱮ᱾ ᱡᱚᱛᱚ ᱵᱤᱱ ᱮᱴᱮᱱ ᱟᱠᱟᱫᱼᱟ? ᱡᱚᱛᱚ ᱞᱤᱧ ᱮᱴᱮᱱ ᱟᱠᱟᱫᱼᱟ᱾ ᱡᱚᱛᱚ ᱵᱤᱱ ᱮᱴᱮᱱ ᱟᱠᱟᱫᱼᱟ᱾ ᱡᱮᱱᱟᱨᱮᱞ ᱛᱮ ᱛᱤᱱᱟᱹᱜ ᱵᱤᱱ ᱯᱟᱲᱦᱟᱣ ᱟᱠᱟᱱᱟ? ᱡᱮᱱᱟᱨᱮᱞ ᱛᱮᱫᱚ ᱢᱮᱴᱨᱤᱠ᱾ ᱢᱮᱴᱨᱤᱠ ᱵᱤᱱ ᱯᱟᱲᱦᱟᱣ ᱟᱠᱟᱱᱟ᱾ ᱟᱫᱚ ᱡᱮᱱᱟᱨᱮᱞ ᱛᱮ ᱢᱮᱴᱨᱤᱠ ᱵᱤᱱ ᱯᱟᱲᱦᱟᱣᱮᱱᱟ ᱟᱨ ᱱᱚᱣᱟ ᱚᱠᱛᱚ ᱨᱮ, ᱱᱤᱛᱚᱜᱟᱜ ᱚᱠᱛᱚ ᱨᱮ ᱚᱱᱟ ᱚᱞ ᱪᱤᱠᱤ ᱵᱤᱱ ᱥᱮᱬᱟᱭᱮᱫᱼᱟ, ᱢᱟᱱᱮ ᱪᱮᱫ ᱞᱮᱠᱟᱱᱟᱜ ᱩᱭᱦᱟᱹᱨ ᱵᱷᱟᱵᱽᱱᱟ ᱤᱫᱤ ᱠᱟᱛᱮ ᱱᱚᱣᱟ ᱠᱚᱵᱤᱱ ᱥᱮᱬᱟᱭᱮᱫᱼᱟ ᱥᱮ ᱪᱮᱫ ᱞᱮᱠᱟᱱᱟᱜ ᱞᱟᱹᱠᱛᱤ ᱯᱟᱲᱟᱣ ᱮᱱᱛᱮ ᱚᱱᱟ ᱪᱮᱫ ᱦᱩᱭᱩᱜ ᱠᱟᱱ ᱜᱮᱭᱟ ᱵᱚᱲᱦᱮ? ᱟᱫᱚᱞᱤᱧ ᱢᱮᱱᱮᱫᱼᱟ, ᱡᱮᱦᱮᱛᱩ ᱟᱵᱚᱣᱟᱜ ᱚᱞ ᱪᱤᱠᱤ ᱟᱵᱚᱣᱟᱜ ᱡᱟᱱᱟᱢ ᱟᱲᱟᱝ ᱠᱟᱱᱟ, ᱟᱫᱚ ᱪᱮᱫ ᱟᱱ ᱞᱟᱹᱠᱛᱤ ᱜᱮᱭᱟ᱾ ᱟᱨ ᱚᱞ ᱪᱤᱠᱤ ᱛᱮ ᱯᱚᱛᱚᱵ ᱠᱚ ᱛᱤᱱᱟᱹᱜ ᱜᱟᱱ ᱜᱩᱨᱩ ᱜᱚᱢᱠᱮ ᱛᱟᱹᱠᱤᱱ ᱠᱤᱱ ᱚᱞ ᱟᱠᱟᱫᱼᱟ? ᱪᱮᱫ ᱯᱚᱛᱚᱵ ᱠᱚᱵᱤᱱ ᱯᱟᱲᱦᱟᱣ ᱟᱠᱟᱫ ᱛᱟᱭᱟ ᱜᱩᱨᱩ ᱜᱚᱢᱠᱮᱭᱟᱜ? ᱚᱱᱠᱟ ᱫᱚ ᱠᱚᱢ ᱜᱮᱞᱤᱧ ᱯᱟᱲᱦᱟᱣ ᱟᱠᱟᱫ ᱛᱟᱭᱟ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱚᱡᱤᱛ ᱠᱩᱢᱟᱨ ᱴᱩᱰᱩ᱾ ᱟᱹᱞᱤᱧ ᱫᱚ ᱟᱹᱰᱤ ᱫᱤᱱ ᱠᱷᱚᱱ ᱠᱩᱠᱢᱩ ᱛᱟᱦᱮᱸ ᱞᱮᱱᱟ ᱡᱮ ᱵᱟᱝ ᱟᱹᱞᱤᱧ ᱦᱚᱸ ᱢᱤᱫᱴᱤᱡ ᱟᱥᱲᱟ ᱞᱤᱧ ᱠᱷᱩᱞᱟᱹᱭᱟ᱾ ᱱᱚᱣᱟ ᱟᱥᱲᱟ ᱫᱚ ᱥᱟᱱᱛᱟᱲᱤ ᱮᱠᱟᱰᱮᱢᱤ ᱯᱟᱦᱴᱟ ᱠᱷᱚᱱ ᱱᱚᱣᱟ ᱟᱥᱲᱟ ᱫᱚᱞᱮ ᱥᱟᱯᱲᱟᱣ ᱠᱟᱜᱼᱟ᱾ ᱟᱥᱲᱟ ᱨᱮᱱᱟᱜ ᱧᱩᱛᱩᱢ ᱫᱚᱞᱮ ᱫᱚᱦᱚ ᱠᱟᱜᱼᱟ ᱪᱟᱹᱭ ᱪᱤᱨᱜᱟᱹᱞ ᱚᱞ ᱤᱛᱩᱱ ᱟᱥᱲᱟ, ᱠᱷᱚᱲᱤᱠᱟᱥᱟᱲ᱾ ᱛᱤᱱᱟᱹᱝ ᱵᱤᱱᱤᱰᱤᱭᱟᱹ ᱠᱚ ᱛᱟᱦᱮᱸ ᱠᱟᱱᱟ? ᱦᱚᱸ, ᱱᱤᱭᱟᱹ ᱡᱚᱠᱷᱟ ᱵᱤᱱᱤᱰ ᱠᱚ ᱛᱟᱦᱮᱸ ᱞᱮᱱᱟ 60 ᱡᱚᱱ᱾ ᱟᱨ ᱪᱮᱫ ᱞᱮᱠᱟᱱᱟᱜ, ᱢᱮᱱᱫᱚ ᱡᱚᱥ ᱚᱞᱪᱤᱠᱤ ᱨᱮᱱᱟᱜ ᱠᱟᱹᱢᱤ ᱦᱚᱨᱟ ᱥᱟᱢᱱᱟ ᱡᱟᱭᱜᱟ ᱨᱮ ᱥᱟᱯᱲᱟᱜ ᱠᱟᱱᱟ, ᱟᱨ ᱪᱮᱫ ᱞᱮᱠᱟ ᱯᱟᱹᱴᱷᱩᱣᱟᱹ ᱠᱚᱣᱟᱜ ᱪᱮᱫ ᱞᱮᱠᱟ ᱧᱮᱞᱚᱜᱚᱜ ᱠᱟᱱᱟ, ᱛᱤᱱᱟᱹᱜ ᱨᱟᱹᱥᱠᱟᱹ ᱧᱮᱞᱚᱜ ᱠᱟᱱ ᱛᱟᱦᱮᱸᱫ ᱚᱞᱪᱤᱠᱤ ᱨᱮ? ᱦᱚᱸ, ᱯᱟᱹᱴᱷᱩᱣᱟᱹ ᱠᱚ, ᱢᱟᱱᱮ, ᱩᱱᱠᱩ ᱫᱚ ᱯᱷᱚᱨᱢ ᱯᱷᱤᱞᱟᱯ ᱢᱟᱲᱟᱝ ᱠᱷᱚᱱ ᱜᱮᱠᱚ ᱟᱹᱞᱤᱧ ᱠᱚ ᱠᱚᱱᱴᱟᱠᱴ ᱞᱮᱭᱟ ᱡᱮ ᱵᱟᱝᱟ ᱛᱤᱥ ᱦᱩᱭᱩᱜᱼᱟ ᱯᱷᱚᱨᱢ ᱯᱷᱤᱞᱟᱯ, ᱛᱤᱥ ᱦᱩᱭᱩᱜᱼᱟ ᱯᱷᱚᱨᱢ ᱯᱷᱤᱞᱟᱯ᱾ ᱢᱟᱱᱮ ᱫᱷᱟᱲᱮ ᱫᱷᱟᱲ ᱥᱩᱵ ᱵᱮᱲᱮ ᱠᱚ ᱯᱷᱳᱱ ᱟᱹᱞᱤᱧᱟ ᱛᱤᱥ ᱦᱩᱭᱩᱜᱼᱟ᱾ ᱢᱟᱱᱮ ᱟᱵᱚ ᱯᱟᱹᱴᱷᱩᱣᱟᱹ ᱠᱚ ᱱᱩᱱᱟᱹᱜ, ᱢᱟᱱᱮ ᱱᱩᱱᱟᱹᱜ ᱤᱱᱴᱟᱨᱮᱥᱴ ᱠᱚ ᱤᱫᱤᱜᱼᱟ ᱡᱮ ᱟᱵᱚ ᱚᱞᱪᱤᱠᱤ ᱪᱮᱛᱟᱱ ᱨᱮ, ᱢᱟᱱᱮ ᱠᱚ ᱚᱱᱟ ᱟᱵᱚ ᱚᱞᱪᱤᱠᱤ ᱫᱚ ᱢᱟᱱᱮ ᱟᱹᱰᱤ ᱜᱮ ᱥᱚᱨᱮᱥᱟ᱾ ᱢᱟᱱᱮ ᱦᱟᱱᱟ ᱩᱰᱤᱭᱟ ᱡᱟᱦᱟᱸ ᱛᱤᱱᱟᱹᱜ ᱟᱵᱚ ᱯᱟᱲᱦᱟᱣ ᱠᱟᱛᱮ ᱩᱱᱟᱹᱜ ᱞᱚᱜᱚᱱ ᱵᱟᱝ ᱠᱮᱯᱪᱟᱨᱚᱜᱼᱟ, ᱟᱵᱚᱣᱟᱜ ᱥᱮ ᱚᱞᱪᱤᱠᱤ ᱫᱚ ᱢᱟᱱᱮ ᱢᱤᱫ ᱡᱚᱠᱷᱟ ᱯᱟᱲᱦᱟᱣ ᱨᱮᱜᱮ ᱯᱩᱨᱟᱹ ᱢᱚᱱᱮ ᱫᱚᱦᱚ ᱩᱛᱟᱹᱨᱚᱜ ᱠᱟᱱᱟ᱾ ᱥᱟᱱᱛᱟᱲᱤ ᱯᱟᱹᱨᱥᱤ ᱟᱨ ᱩᱲᱤᱭᱟ ᱯᱟᱹᱨᱥᱤ ᱨᱮᱱᱟᱜ ᱵᱷᱮᱯᱮᱜᱮᱫ ᱪᱮᱫ ᱞᱮᱠᱟ ᱵᱤᱱ ᱧᱮᱞᱟ ᱢᱟᱪᱮᱫ ᱨᱩᱯ ᱛᱮ? ᱱᱤᱦᱟᱹᱛᱤ ᱯᱩᱨᱟᱹ ᱤᱭᱟᱹ ᱜᱮ ᱢᱮᱱᱟᱜᱼᱟ, ᱵᱷᱮᱯᱮᱜᱮᱫ ᱜᱮ ᱢᱮᱱᱟᱜᱼᱟ᱾ ᱪᱮᱫᱟᱜ ᱥᱮ ᱦᱟᱱᱟ ᱫᱚ ᱦᱩᱭᱩᱜ ᱠᱟᱱᱟ ᱩᱲᱤᱭᱟ ᱠᱚᱣᱟᱜ, ᱱᱚᱣᱟ ᱫᱚ ᱦᱩᱭᱩᱜ ᱠᱟᱱᱟ ᱟᱵᱚ ᱥᱟᱱᱛᱟᱲ ᱠᱚᱣᱟᱜ᱾ ᱟᱵᱚ ᱡᱮᱦᱮᱛᱩ ᱟᱵᱚ ᱥᱟᱱᱛᱟᱲ ᱠᱟᱱᱟ ᱵᱚᱱ, ᱟᱵᱚᱣᱟᱜ ᱟᱲᱟᱝ ᱠᱟᱱᱟ᱾ ᱡᱟᱱᱟᱢ ᱠᱷᱚᱱ ᱜᱮ ᱟᱵᱚ ᱫᱚ ᱥᱟᱱᱛᱟᱲ, ᱦᱳᱭ, ᱥᱟᱱᱛᱟᱲ ᱛᱮᱵᱚ ᱪᱮᱫ ᱟᱠᱟᱱᱟ ᱠᱤ ᱟᱵᱚᱣᱟᱜ ᱟᱲᱟᱝ ᱫᱚ ᱡᱟᱱᱟᱢ ᱛᱚᱨᱟ, ᱦᱳᱭ, ᱟᱵᱚᱣᱟᱜ ᱟᱲᱟᱝ ᱫᱚ ᱡᱟᱱᱟᱢ ᱛᱚᱨᱟ ᱠᱷᱚᱱ ᱜᱮ ᱟᱵᱚ ᱫᱚ ᱟᱵᱚᱣᱟᱜ ᱟᱲᱟᱝ ᱛᱮᱵᱚ ᱨᱚᱲ ᱠᱟᱱᱟ᱾ ᱛᱚ ᱩᱲᱤᱭᱟ ᱟᱨ ᱟᱵᱚ ᱵᱷᱤᱛᱤᱨ ᱫᱚ ᱟᱹᱰᱤ ᱛᱚᱯᱷᱟᱛ ᱜᱮ ᱢᱮᱱᱟᱜᱼᱟ᱾ ᱛᱚ ᱡᱮᱦᱮᱛᱩ ᱱᱚᱣᱟ ᱟᱵᱚᱣᱟᱜ ᱡᱟᱱᱟᱢ ᱟᱲᱟᱝ ᱠᱟᱱᱟ ᱟᱨ ᱟᱵᱚᱣᱟᱜ ᱡᱟᱱᱟᱢ ᱵᱷᱟᱥᱟ ᱠᱟᱱᱟ, ᱛᱚ ᱱᱚᱣᱟ ᱛᱮᱵᱚᱱ ᱯᱟᱲᱦᱟᱣ ᱞᱮᱱᱠᱷᱟᱱ ᱠᱷᱩᱵ ᱞᱚᱜᱚᱱ, ᱢᱟᱱᱮ ᱠᱷᱩᱵ ᱞᱚᱜᱚᱱ ᱜᱮᱵᱚ ᱪᱮᱫ ᱫᱟᱲᱮᱭᱟᱜᱼᱟ᱾ ᱪᱮᱫ ᱫᱟᱲᱮᱭᱟᱜᱼᱟ᱾ ᱟᱨ ᱦᱟᱱᱟ ᱩᱲᱤᱭᱟ ᱫᱚ ᱠᱤᱪᱷᱩᱴᱟ ᱤᱭᱟᱹ ᱛᱟᱦᱮᱱ ᱜᱮᱭᱟ, ᱰᱤᱯᱷᱤᱠᱟᱞᱴ ᱴᱨᱟᱱᱥᱞᱮᱴ ᱦᱩᱭᱩᱜᱼᱟ᱾ ᱦᱚᱸ, ᱠᱟᱹᱴᱤᱡ ᱴᱨᱟᱱᱥᱞᱮᱴ ᱦᱩᱭᱩᱜᱼᱟ, ᱵᱚᱦᱩᱛ ᱠᱨᱤᱴᱤᱠᱟᱞ ᱜᱮ ᱛᱟᱦᱮᱱᱟ᱾ ᱛᱚ ᱚᱱᱟ ᱛᱮᱫᱚ ᱜᱤᱫᱽᱨᱟᱹ ᱠᱚᱣᱟᱜ ᱩᱱᱟᱹᱜ, ᱢᱟᱱᱮ ᱩᱱᱟᱹᱜ ᱜᱨᱳᱛᱷ ᱵᱟᱭ ᱧᱮᱞ ᱫᱟᱲᱮᱭᱟᱜᱼᱟ, ᱩᱱᱟᱹᱜ ᱰᱮᱵᱷᱞᱚᱯᱢᱮᱱᱴ ᱫᱚ ᱩᱱᱟᱹᱜ ᱵᱟᱝ ᱦᱩᱭ ᱫᱟᱲᱮᱭᱟᱜᱼᱟ᱾ ᱟᱨ ᱪᱮᱫ ᱞᱮᱠᱟ ᱵᱤᱱ, ᱟᱭᱢᱟ ᱦᱚᱲ ᱠᱚ ᱞᱟᱹᱭᱟ ᱚᱞᱪᱤᱠᱤ ᱯᱟᱲᱦᱟᱣ ᱞᱮᱱᱠᱷᱟᱱ ᱪᱮᱫ ᱦᱚᱸ ᱵᱟᱭ ᱧᱟᱢᱚᱜᱼᱟ? ᱦᱳᱭ, ᱞᱟᱹᱭ ᱜᱮᱭᱟ ᱠᱚ, ᱪᱮᱫᱟᱜ ᱥᱮ ᱩᱱᱠᱩ ᱫᱚ ᱚᱱᱟ ᱟᱵᱚ ᱚᱞᱪᱤᱠᱤ ᱪᱮᱛᱟᱱ ᱨᱮ ᱩᱱᱠᱩ ᱫᱚ ᱪᱮᱫ ᱦᱚᱸ ᱵᱟᱠᱚ ᱵᱟᱲᱟᱭᱟ᱾ ᱧᱮᱞᱟᱵᱚ, ᱟᱪᱪᱷᱟ, ᱡᱮᱛᱮ ᱵᱮᱲᱮ ᱩᱲᱤᱭᱟ ᱦᱩᱭᱮᱱ ᱠᱤ ᱤᱝᱞᱤᱥ ᱦᱩᱭᱮᱱ ᱠᱤ ᱦᱤᱱᱫᱤ ᱦᱩᱭᱮᱱ, ᱪᱮᱫ ᱩᱱᱠᱩ ᱫᱚ ᱪᱮᱫ ᱡᱟᱱᱟᱢ ᱛᱚᱨᱟ ᱠᱷᱚᱱ ᱠᱚ ᱪᱮᱫ ᱞᱮᱫ ᱛᱟᱦᱮᱱ? ᱵᱟᱠᱚ ᱪᱮᱫ ᱟᱠᱟᱫ ᱛᱟᱦᱮᱱ᱾ ᱚᱱᱠᱟ ᱜᱮ ᱡᱮᱛᱮ ᱵᱮᱲᱮ ᱟᱵᱚ ᱚᱞᱪᱤᱠᱤ ᱚᱰᱚᱠᱮᱱᱟ, ᱦᱮᱸ ᱪᱮ, ᱪᱮᱫ ᱥᱟᱸᱜᱮ ᱥᱟᱸᱜᱮ ᱠᱤ ᱜᱚᱵᱷᱢᱮᱱᱴ ᱮ ᱞᱟᱹᱜᱩ ᱠᱟᱫᱟ? ᱵᱟᱝᱟ ᱛᱚ᱾ ᱟᱵᱚ ᱡᱮᱛᱮ ᱵᱮᱲᱮ ᱵᱚ ᱪᱮᱫᱚᱜᱼᱟ, ᱥᱟᱱᱟᱢ ᱠᱚᱛᱮ ᱵᱚ ᱪᱮᱫᱚᱜᱼᱟ, ᱛᱟᱨᱯᱚᱨᱮ ᱢᱤᱫᱴᱤᱡ ᱟᱭᱰᱮᱱᱴᱤᱯᱷᱟᱭ ᱵᱚ ᱮᱢᱟ ᱡᱮ ᱵᱟᱝᱟ, ᱦᱳᱭ, ᱟᱞᱮ ᱞᱮ ᱪᱮᱫ ᱟᱠᱟᱱᱟ ᱢᱮᱱᱛᱮ ᱟᱞᱮᱭᱟᱜ ᱪᱤᱠᱤ᱾ ᱪᱮᱫᱟᱜ ᱥᱮ ᱱᱚᱣᱟ ᱫᱚ ᱟᱵᱚ ᱫᱚ ᱵᱤᱫᱷᱟᱱ ᱥᱚᱵᱷᱟ ᱨᱮ ᱟᱵᱚᱣᱟᱜ ᱥᱟᱱᱛᱟᱲᱤ ᱵᱷᱟᱥᱟ 8 ᱥᱤᱰᱩᱞ ᱨᱮ ᱢᱟᱱᱱᱚᱛᱟ ᱧᱟᱢ ᱟᱠᱟᱫᱼᱟ, ᱢᱟᱱᱱᱚᱛᱟ ᱧᱟᱢ ᱟᱠᱟᱫᱼᱟ᱾ ᱛᱚ ᱟᱵᱚᱣᱟᱜ ᱫᱚ ᱯᱩᱨᱟᱹ ᱜᱮ, ᱢᱟᱱᱮ, ᱫᱟᱣ ᱮᱢ ᱟᱠᱟᱫ ᱵᱚᱱᱟ ᱡᱮ ᱟᱵᱚ ᱫᱚ ᱚᱞᱪᱤᱠᱤ ᱪᱮᱫᱚᱜ ᱯᱮ᱾ ᱢᱟᱱᱮ ᱚᱞᱪᱤᱠᱤ ᱵᱚ ᱪᱮᱫ ᱞᱮᱱᱠᱷᱟᱱ ᱟᱵᱚᱣᱟᱜ ᱯᱟᱹᱨᱥᱤ ᱛᱮᱜᱮ ᱵᱚᱱ ᱚᱞ ᱯᱟᱲᱦᱟᱣ ᱫᱟᱲᱮᱭᱟᱜᱼᱟ᱾ ᱦᱚᱸ, ᱟᱵᱚᱣᱟᱜ ᱯᱟᱹᱨᱥᱤ ᱛᱮᱵᱚᱱ ᱚᱞ ᱯᱟᱲᱦᱟᱣ ᱫᱟᱲᱮᱭᱟᱜᱼᱟ᱾ ᱟᱨ ᱡᱮᱦᱮᱛᱩ ᱟᱵᱚᱣᱟᱜ ᱫᱚ ᱥᱚᱝᱵᱤᱫᱷᱟᱱ ᱨᱮ ᱟᱵᱚᱣᱟᱜ ᱵᱷᱟᱥᱟ ᱞᱟᱹᱜᱩ ᱟᱠᱟᱱᱟ, ᱢᱟᱱᱮ ᱫᱚ ᱟᱵᱚ ᱫᱚ ᱟᱵᱚᱣᱟᱜ ᱵᱷᱟᱥᱟ ᱛᱮ, ᱟᱵᱚᱣᱟᱜ ᱪᱤᱠᱤ ᱛᱮ ᱡᱟᱦᱟᱸ ᱠᱚᱨᱮ ᱵᱚ ᱚᱞ ᱫᱟᱲᱮᱭᱟᱜᱼᱟ᱾ ᱥᱟᱱᱟᱢ ᱧᱮᱧᱮᱞᱤᱭᱟᱹ ᱠᱚ ᱱᱚᱣᱟ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱫ, ᱫᱤᱥᱚᱢ ᱦᱚᱲ ᱠᱚ ᱞᱟᱹᱜᱤᱫ ᱚᱠᱟ ᱞᱮᱠᱟ ᱵᱮᱣᱨᱟ ᱛᱟᱦᱮᱱᱟ ᱜᱚᱢᱠᱮ? ᱦᱚᱸ, ᱟᱨ ᱥᱟᱱᱟᱢ ᱴᱷᱮᱱ ᱟᱹᱞᱤᱧᱟᱜ ᱱᱮᱦᱚᱨ ᱞᱤᱧ ᱮᱢᱟ, ᱱᱚᱣᱟ ᱵᱟᱞᱮ ᱥᱟᱠᱟᱢ ᱱᱤᱭᱩᱡᱽ ᱯᱟᱦᱴᱟ ᱥᱮᱱ ᱠᱷᱚᱱ ᱡᱮ ᱚᱞᱪᱤᱠᱤ ᱫᱚ ᱦᱩᱭᱩᱜ ᱠᱟᱱᱟ ᱟᱵᱚᱣᱟᱜ ᱡᱟᱱᱟᱢ ᱟᱲᱟᱝ᱾ ᱟᱨ ᱟᱵᱚ ᱱᱤᱱᱟᱹᱝ ᱩᱭᱦᱟᱹᱨ ᱦᱩᱭ ᱟᱵᱚᱱᱟ ᱡᱮ ᱚᱞᱪᱤᱠᱤ ᱫᱚ ᱟᱵᱚᱣᱟᱜ ᱟᱲᱟᱝ ᱠᱟᱱᱟ᱾ ᱟᱨ ᱡᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱠᱤᱱ ᱚᱞ ᱦᱚᱴᱚ ᱟᱠᱟᱫᱼᱟ, ᱩᱱᱠᱤᱱ ᱦᱚᱸ, ᱩᱱᱠᱤᱱ ᱡᱮ ᱟᱵᱚ ᱪᱮᱛᱟᱱ ᱨᱮ ᱮᱴᱠᱮᱴᱚᱬᱮ ᱧᱮᱞᱚᱜᱼᱟ, ᱟᱵᱚ ᱟᱹᱫᱤᱵᱟᱹᱥᱤ ᱪᱮᱛᱟᱱ ᱨᱮ ᱡᱮ ᱮᱴᱠᱮᱴᱚᱬᱮ ᱧᱮᱞᱚᱜ ᱠᱟᱱ ᱛᱟᱦᱮᱸᱱ, ᱛᱚ ᱚᱱᱟ ᱠᱚ ᱟᱞᱚ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱟᱱᱚ ᱢᱩᱨᱢᱩ᱾ ᱦᱮᱸ, ᱛᱤᱱᱟᱹᱜ ᱠᱞᱟᱥ ᱨᱮ ᱚᱞᱚᱜ ᱠᱟᱱᱟ? ᱱᱤᱛᱚᱜ ᱫᱚ +2᱾ +2 ᱯᱷᱟᱭᱱᱮᱞ᱾ ᱚᱞᱪᱤᱠᱤ ᱪᱮᱫ ᱞᱮᱠᱟ ᱛᱮᱦᱮᱧᱟᱜ ᱵᱤᱱᱤᱰ ᱛᱟᱦᱮᱸ ᱠᱟᱱᱟ? ᱟᱹᱰᱤ ᱱᱟᱯᱟᱭ ᱜᱮ᱾ ᱠᱚᱥᱪᱟᱱ ᱠᱚ ᱪᱮᱫ ᱞᱮᱠᱟᱱᱟᱜ ᱠᱩᱠᱞᱤ ᱛᱟᱦᱮᱸ ᱠᱟᱱᱟ ᱛᱮᱦᱮᱧ? ᱠᱚᱥᱪᱟᱱ ᱫᱚ ᱤᱱᱠᱟ ᱦᱟᱨᱰ ᱦᱟᱨᱰ ᱴᱟᱭᱤᱯ ᱫᱷᱟᱨᱟ ᱜᱮ ᱛᱟᱦᱮᱸ ᱠᱟᱱᱟ᱾ ᱟᱪᱪᱷᱟ, ᱢᱟᱱᱮ ᱚᱞ ᱫᱟᱲᱮᱭᱟᱜ ᱯᱮ ᱪᱮ ᱵᱟᱯᱮ ᱚᱞ ᱫᱟᱲᱮᱭᱟᱜᱼᱟ? ᱤᱱᱠᱟᱹ ᱵᱩᱡᱷᱟᱹᱣ ᱵᱟᱲᱟ ᱠᱟᱛᱮ ᱫᱚ ᱚᱞ ᱫᱟᱲᱮᱭᱟᱜ ᱠᱟᱱ ᱜᱮᱭᱟ ᱛᱟᱦᱮᱸᱫ᱾ ᱟᱪᱪᱷᱟ, ᱚᱠᱟᱨᱮ ᱚᱞᱪᱤᱠᱤᱢ ᱪᱮᱫ ᱠᱮᱜᱼᱟ ᱚᱠᱠᱷᱚᱨ? ᱚᱠᱠᱷᱚᱨ ᱫᱚ ᱟᱹᱛᱩ ᱥᱠᱩᱞ ᱨᱮᱜᱮᱧ ᱪᱮᱫ ᱟᱠᱟᱫ ᱛᱟᱦᱮᱸᱫ᱾ ᱦᱮᱸ, ᱟᱯᱮ ᱥᱠᱩᱞ ᱫᱚ ᱥᱟᱱᱛᱟᱲᱤ ᱢᱟᱥᱴᱟᱨ ᱠᱚ ᱛᱟᱦᱮᱸ ᱠᱟᱱᱟ? ᱦᱳᱭ᱾ ᱟᱪᱪᱷᱟ, ᱪᱮᱫ ᱠᱚᱯᱮ ᱪᱮᱫ ᱞᱮᱜᱼᱟ ᱩᱱ ᱥᱚᱢᱚᱭ? ᱩᱱ ᱥᱚᱢᱚᱭ ᱫᱚ ᱠᱷᱟᱹᱞᱤ ᱚ ᱚᱛ ᱠᱚᱜᱮ᱾ ᱟᱨ ᱱᱤᱛᱚᱜᱟᱜ ᱨᱮᱫᱚ ᱪᱮᱫ ᱞᱮᱠᱟ ᱯᱮ ᱪᱮᱫ ᱠᱮᱜᱼᱟ? ᱱᱤᱛᱚᱜ ᱫᱚ ᱡᱚᱛᱚ ᱯᱟᱲᱦᱟᱣ ᱠᱚ ᱟᱨ ᱮᱠᱡᱟᱢ ᱮᱢ ᱨᱮᱦᱚᱸ ᱤᱱᱠᱟᱹ ᱠᱟᱹᱡ ᱥᱤᱠᱷᱤᱛ ᱦᱮᱡ ᱮᱱᱟ᱾ ᱟᱪᱪᱷᱟ, ᱪᱮᱫ ᱠᱚᱯᱮ ᱪᱮᱫ ᱟᱠᱟᱫ? ᱮᱱᱦᱚᱸ ᱢᱟᱱᱮ ᱟᱭᱢᱟ ᱜᱩᱨᱩ ᱜᱚᱢᱠᱮ ᱠᱚᱣᱟᱜ ᱠᱟᱛᱷᱟ ᱢᱮᱱᱟᱜᱼᱟ, ᱡᱚᱛᱚ ᱵᱤᱨ ᱠᱚᱣᱟᱜ ᱠᱟᱛᱷᱟ ᱢᱮᱱᱟᱜᱼᱟ, ᱱᱩᱠᱩ ᱠᱚᱣᱟᱜ ᱠᱟᱛᱷᱟ ᱯᱮ ᱵᱟᱲᱟᱭ ᱧᱟᱢ ᱫᱟᱲᱮᱭᱟᱜᱼᱟ ᱪᱮ ᱵᱟᱝ? ᱟᱵᱚᱣᱟᱜ ᱟᱹᱨᱤᱪᱟᱹᱞᱤ ᱪᱮᱫ ᱠᱚ ᱢᱮᱱᱟᱜᱼᱟ, ᱚᱱᱟ ᱠᱚᱯᱮ ᱥᱮᱴᱮᱨ ᱧᱟᱢ ᱜᱚᱫ ᱠᱮᱫ ᱪᱮ ᱵᱟᱝ? ᱥᱮ ᱚᱱᱟ ᱫᱚ ᱟᱹᱰᱤ ᱜᱟᱱ ᱫᱚ ᱟᱹᱣᱨᱤᱭᱟ᱾ ᱦᱳᱭ᱾ ᱟᱪᱪᱷᱟ, ᱢᱟᱱᱮ ᱪᱮᱫᱚᱜ ᱠᱟᱱ ᱯᱮ, ᱢᱟᱱᱮ ᱚᱠᱟ ᱥᱴᱮᱱᱰᱟᱨᱰ ᱵᱮᱱ ᱮᱢ ᱠᱮᱫ ᱛᱮᱦᱮᱧ? ᱱᱤᱛᱚᱜ ᱫᱚ ᱢᱮᱴᱨᱤᱠ᱾ ᱢᱮᱴᱨᱤᱠ ᱵᱮᱱ ᱮᱢ ᱠᱮᱜᱼᱟ᱾ ᱦᱮᱸ, ᱪᱮᱫ ᱞᱮᱠᱟ 3-4 ᱢᱟᱦᱟ ᱦᱩᱭᱮᱱᱟ ᱟᱨ ᱛᱮᱦᱮᱧᱟᱜ ᱢᱩᱪᱟᱹᱫ ᱢᱟᱦᱟ ᱨᱮ ᱪᱮᱫ ᱞᱮᱠᱟ, ᱢᱟᱱᱮ ᱡᱚᱛᱚ ᱯᱮᱯᱟᱨ ᱪᱮᱫ ᱞᱮᱠᱟ ᱦᱩᱭ ᱠᱟᱱᱟ? ᱱᱟᱯᱟᱭ ᱜᱮ᱾ ᱱᱟᱯᱟᱭ ᱜᱮ ᱦᱩᱭ ᱠᱟᱱᱟ᱾ ᱢᱮᱱᱫᱚ ᱯᱷᱟᱥᱴ ᱠᱞᱟᱥ ᱡᱚᱛᱚ ᱦᱚᱲ ᱠᱷᱚᱱ ᱦᱤᱡᱩᱜᱼᱟ? ᱦᱤᱡᱩᱜᱼᱟ᱾ ᱜᱩᱨᱩ ᱜᱚᱢᱠᱮᱭᱟᱜ ᱧᱩᱛᱩᱢ ᱵᱤᱱ ᱵᱟᱲᱟᱭᱟ? ᱪᱮᱫ ᱛᱟᱭ ᱧᱩᱛᱩᱢ? ᱯᱚᱱᱰᱤᱛ ᱨᱚᱜᱷᱩᱱᱟᱛᱷ ᱢᱩᱨᱢᱩ᱾ ᱟᱢ ᱥᱟᱞᱟᱜ ᱡᱟᱦᱟᱸ ᱛᱤᱱᱟᱹᱜ ᱜᱮ ᱢᱟᱹᱭ ᱵᱤᱴᱤ ᱠᱚ ᱢᱮᱱᱟᱜ ᱠᱚᱣᱟ, ᱱᱩᱠᱩ ᱠᱚ ᱪᱮᱫ ᱞᱮᱠᱟ ᱟᱢ ᱵᱟᱢ ᱪᱮᱫ ᱠᱮᱭᱟ, ᱩᱱᱠᱩᱢ ᱪᱮᱫ ᱟᱠᱚᱣᱟ ᱪᱮ ᱵᱟᱝ? ᱪᱮᱫ ᱟᱠᱚᱣᱟᱹᱧ᱾ ᱟᱯᱮ ᱟᱹᱛᱩ ᱨᱮ ᱛᱤᱱᱟᱹᱜ ᱦᱚᱲ ᱚᱞᱪᱤᱠᱤ ᱠᱚ ᱵᱟᱲᱟᱭᱟ? ᱤᱱᱠᱟᱹ ᱫᱚ ᱰᱷᱮᱨ ᱧᱚᱜ ᱜᱮᱠᱚ ᱵᱟᱰᱟᱭᱟ, ᱯᱷᱤᱨ ᱯᱟᱲᱦᱟᱣ ᱠᱚᱫᱚ ᱩᱱᱟᱹᱜ ᱫᱚ ᱵᱟᱠᱚ ᱵᱟᱰᱟᱭᱟ, ᱚᱞ ᱠᱚᱫᱚ ᱠᱚ ᱯᱨᱟᱭ ᱠᱚ ᱵᱟᱰᱟᱭᱟ᱾ ᱟᱹᱵᱤᱱ ᱡᱟᱦᱟᱸ ᱯᱷᱨᱮᱱᱰ ᱥᱟᱨᱠᱮᱞ ᱢᱮᱱᱟᱜ ᱠᱚᱣᱟ, ᱵᱟᱠᱷᱟᱱ ᱡᱟᱦᱟᱸ ᱜᱮ ᱠᱞᱟᱥ ᱡᱚᱴᱟᱣ ᱠᱚ ᱢᱮᱱᱟᱜ ᱠᱚᱣᱟ, ᱱᱩᱠᱩ ᱪᱮᱫ ᱞᱮᱠᱟ ᱠᱚ ᱵᱟᱲᱟᱭᱟ ᱪᱮ ᱵᱟᱠᱚ ᱵᱟᱲᱟᱭᱟ ᱟᱹᱵᱤᱱ ᱥᱟᱞᱟᱜ ᱡᱟᱦᱟᱸ ᱠᱚ ᱡᱚᱴᱟᱣ ᱵᱟᱲᱟᱜ? ᱱᱤᱛᱚᱜ? ᱦᱳᱭ, ᱱᱤᱛᱚᱜ᱾ ᱱᱤᱛᱚᱜ ᱫᱚ ᱤᱱᱠᱟᱹ ᱠᱚ ᱵᱟᱰᱟᱭᱟ᱾ ᱟᱨ ᱱᱤᱛᱚᱜ ᱱᱟᱦᱟᱜ ᱱᱚᱰᱮ ᱠᱷᱚᱱ ᱯᱮ ᱪᱟᱞᱟᱜᱼᱟ ᱟᱨ ᱥᱠᱩᱞ ᱠᱚ ᱠᱷᱩᱞᱟᱹᱜ ᱛᱟᱯᱮᱭᱟ ᱱᱟᱦᱟᱜ, ᱮᱱᱠᱷᱟᱱ ᱚᱸᱰᱮ ᱪᱮᱫ ᱞᱮᱠᱟ ᱟᱯᱮ ᱨᱮᱱ ᱡᱚᱴᱟᱣ ᱠᱚ ᱪᱮᱫ ᱟᱠᱚᱣᱟ ᱪᱮ ᱵᱟᱝ? ᱪᱮᱫ ᱟᱠᱚᱣᱟᱞᱮ᱾ ᱪᱮᱫ ᱟᱠᱚᱣᱟᱞᱮ᱾ ᱚᱠᱟ ᱠᱚᱞᱮᱡᱽ ᱨᱮᱵᱤᱱ ᱚᱞᱚᱜ ᱠᱟᱱᱟ? ᱤᱧ ᱫᱚ SSB ᱪᱤᱛᱨᱚᱰᱟ ᱯᱟᱴᱯᱩᱨ ᱠᱚᱞᱮᱡᱽ᱾ ᱯᱟᱴᱯᱩᱨ ᱠᱚᱞᱮᱡᱽ᱾ ᱰᱤᱯᱞᱳᱢᱟ ᱠᱚᱞᱮᱡᱽ᱾ ᱰᱤᱯᱞᱳᱢᱟ ᱠᱚᱞᱮᱡᱽ ᱨᱮ᱾ ᱦᱮᱸ᱾ ᱟᱨ ᱡᱟᱦᱟᱸ ᱞᱮᱠᱟ ᱵᱚᱱ ᱢᱮᱱ ᱜᱚᱫᱟ, ᱚᱞᱪᱤᱠᱤ ᱨᱮ ᱪᱮᱫ ᱞᱮᱠᱟ ᱨᱮ ᱢᱚᱱᱮ ᱦᱮᱡ ᱮᱱᱟ ᱡᱮ ᱤᱧ ᱚᱞᱪᱤᱠᱤᱧ ᱯᱟᱲᱦᱟᱜᱼᱟ? ᱚᱱᱟ ᱫᱚ ᱦᱩᱰᱤᱧ ᱠᱷᱚᱱ ᱜᱮ ᱩᱭᱦᱟᱹᱨ ᱛᱟᱦᱮᱸ ᱠᱟᱱᱟ᱾ ᱛᱟᱦᱮᱸ ᱠᱟᱱᱟ᱾ ᱟᱪᱪᱷᱟ, ᱚᱲᱟᱜ ᱨᱮ ᱵᱟᱵᱟ ᱛᱟᱠᱚ ᱪᱮᱫ ᱠᱚ ᱞᱟᱹᱭᱟ? ᱚᱞᱪᱤᱠᱤ ᱯᱟᱲᱦᱟᱣ ᱞᱮᱠᱷᱟᱱ ᱟᱹᱰᱤ ᱦᱚᱲ ᱠᱚ ᱞᱟᱹᱭᱟ, ᱢᱮᱛᱟ ᱠᱚᱣᱟ, ᱵᱟᱵᱟ ᱠᱚ, ᱜᱟᱨᱰᱤᱭᱟᱱ ᱠᱚᱠᱚ ᱢᱮᱱᱟ, ᱚᱞ ᱛᱮᱜᱮ ᱯᱟᱲᱦᱟᱣ ᱞᱮᱱᱠᱷᱟᱱ ᱪᱮᱫ ᱦᱚᱸ ᱵᱟᱭ ᱧᱟᱢᱚᱜᱼᱟ᱾ ᱟᱢ ᱪᱮᱫ ᱞᱮᱠᱟᱢ ᱵᱩᱡᱷᱟᱹᱣᱟ? ᱟᱨ ᱪᱮᱫ ᱠᱚ ᱢᱮᱛᱟ ᱯᱮᱭᱟ ᱚᱲᱟᱜ ᱨᱮ? ᱚᱲᱟᱜ ᱨᱮᱫᱚ ᱚᱱᱠᱟ ᱫᱚ ᱪᱮᱫ ᱦᱚᱸ ᱵᱟᱠᱚ ᱢᱤᱛᱟᱹᱧᱟ, ᱯᱷᱤᱨ ᱤᱧᱟᱹᱜ ᱩᱭᱦᱟᱹᱨ ᱡᱮ ᱡᱟᱦᱟᱱᱟᱜ ᱜᱤᱧ ᱧᱟᱢ ᱜᱮᱭᱟ ᱢᱮᱱᱛᱮ᱾ ᱟᱪᱪᱷᱟ, ᱚᱞᱪᱤᱠᱤᱧ ᱪᱮᱫ ᱠᱟᱜ ᱠᱷᱟᱱ᱾ ᱦᱮᱸ᱾ ᱚᱞᱪᱤᱠᱤ ᱨᱮ ᱡᱟᱦᱟᱸ ᱞᱮᱠᱟ ᱵᱚᱱ ᱢᱮᱱ ᱜᱚᱫᱟ, ᱟᱹᱰᱤᱜᱟᱱ ᱫᱟᱢᱟᱱ ᱠᱟᱛᱷᱟ ᱠᱚ ᱢᱮᱱᱟᱜ ᱟᱠᱟᱫᱟ, ᱥᱚᱨᱠᱟᱨ ᱚᱯᱷᱤᱥ ᱠᱚᱨᱮ ᱩᱲᱤᱭᱟ ᱠᱚᱛᱮ ᱫᱚᱥᱠᱚᱛ ᱠᱚ ᱚᱞ ᱯᱮ ᱪᱮᱫ ᱟᱠᱟᱫᱼᱟ᱾ ᱦᱮᱸ᱾ ᱟᱨ ᱟᱯᱮ ᱢᱟ ᱱᱤᱛᱚᱜ ᱢᱟ ᱚᱞ ᱠᱚᱯᱮ ᱫᱚᱥᱠᱚᱛ ᱠᱚᱯᱮ ᱪᱮᱫ ᱠᱟᱜᱼᱟ, ᱩᱲᱤᱭᱟ ᱚᱯᱷᱤᱥ ᱠᱚᱨᱮ ᱵᱟᱝᱠᱷᱟᱱ ᱡᱟᱦᱟᱸ ᱛᱤᱱᱟᱹᱜ ᱤᱭᱟᱹ ᱠᱚ, ᱚᱱᱟ ᱠᱚᱨᱮ ᱥᱟᱱᱛᱟᱲ ᱛᱮᱯᱮ ᱫᱚᱥᱠᱚᱛ ᱫᱟᱲᱮᱭᱟᱜᱼᱟ ᱪᱮ ᱵᱟᱝ? ᱫᱚᱥᱠᱚᱛ ᱫᱟᱲᱮᱭᱟᱜᱼᱟ᱾ ᱟᱪᱪᱷᱟ᱾ ᱪᱮᱫ ᱠᱚᱯᱮ ᱥᱮᱬᱟ ᱟᱠᱟᱫᱼᱟ? ᱮᱠᱪᱩᱭᱮᱞᱤ ᱵᱟᱲᱟᱭ ᱥᱟᱱᱟᱭᱮᱫ ᱵᱚᱱᱟ, ᱥᱟᱱᱟᱢ ᱦᱚᱲ ᱠᱚ ᱵᱟᱲᱟᱭ ᱥᱟᱱᱟ ᱠᱚᱣᱟ ᱛᱮᱦᱮᱧ᱾ ᱚᱞᱪᱤᱠᱤ ᱛᱮ ᱪᱮᱫ ᱪᱮᱫ ᱠᱚᱯᱮ ᱚᱞ ᱫᱟᱲᱮᱭᱟᱜᱼᱟ? ᱫᱚᱨᱠᱷᱟᱥᱛᱚ ᱠᱚ ᱦᱩᱭᱩᱜ, ᱠᱟᱹᱦᱱᱤ ᱠᱚ ᱦᱩᱭᱩᱜ, ᱠᱩᱫᱩᱢ ᱠᱚ ᱦᱩᱭᱩᱜ, ᱪᱮᱫ ᱠᱚᱯᱮ ᱚᱞ ᱫᱟᱲᱮᱭᱟᱜᱼᱟ ᱱᱤᱛᱚᱜ? ᱚᱱᱠᱟ ᱫᱚᱨᱠᱷᱟᱥᱛᱚ ᱠᱚ ᱛᱟᱦᱮᱸ ᱠᱟᱱᱟ ᱯᱟᱞᱮᱫ ᱠᱨᱤᱥᱪᱟᱱ ᱠᱚᱨᱮ? ᱦᱚᱸ, ᱛᱟᱦᱮᱸ ᱠᱟᱱ ᱜᱮᱭᱟ᱾ ᱚᱞ ᱯᱮ ᱜᱟᱱ? ᱟᱫᱚ ᱤᱧ ᱫᱚ ᱯᱨᱚᱛᱷᱚᱢ ᱫᱚ ᱵᱟᱹᱧ ᱮᱴᱮᱱ ᱟᱠᱟᱫᱟ᱾ ᱵᱟᱢ ᱮᱴᱮᱱ ᱟᱠᱟᱫᱼᱟ, ᱯᱷᱟᱥᱴ ᱴᱟᱭᱤᱢ ᱮᱴᱮᱱ? ᱦᱳᱭ᱾ ᱟᱪᱪᱷᱟ, ᱯᱷᱨᱮᱱᱰ ᱥᱟᱨᱠᱮᱞ ᱨᱮ ᱢᱟᱱᱮ ᱵᱷᱟᱹᱜᱤ ᱫᱷᱟᱹᱨᱤᱡ ᱯᱟᱥᱱᱟᱣ ᱯᱮ, ᱦᱮᱸ? ᱥᱟᱱᱟᱢ ᱧᱮᱧᱮᱞᱤᱭᱟᱹ ᱠᱚ ᱟᱯᱮ ᱞᱮᱠᱟᱱ ᱢᱟᱹᱭ ᱵᱟᱹᱵᱩ ᱠᱚ ᱟᱹᱵᱤᱱᱟᱜ ᱠᱟᱛᱷᱟ ᱠᱚ ᱟᱸᱡᱚᱢᱮᱫᱼᱟ, ᱪᱮᱫ ᱵᱤᱱ ᱢᱮᱛᱟ ᱠᱚᱣᱟ? ᱡᱚᱛᱚ ᱦᱚᱲ ᱜᱮ ᱟᱵᱚᱣᱟᱜ ᱡᱟᱱᱟᱢ ᱟᱲᱟᱝ ᱪᱮᱫᱚᱜ ᱯᱮ ᱢᱮᱱᱛᱮ᱾ ᱟᱨ ᱱᱚᱝᱠᱟ ᱜᱮ ᱟᱜᱟᱢ ᱫᱤᱱ ᱨᱮᱦᱚᱸ ᱪᱟᱹᱞᱩ ᱛᱟᱦᱮᱱᱟ᱾ ᱢᱮᱱᱫᱚ ᱜᱩᱨᱩ ᱜᱚᱢᱠᱮᱭᱟᱜ ᱢᱤᱫᱴᱟᱝ ᱠᱟᱛᱷᱟ ᱢᱮᱱᱟᱜ ᱟᱠᱟᱫᱟ, ᱡᱟᱱᱟᱢ ᱨᱚᱲ ᱫᱚ ᱱᱤᱫᱷᱟᱹᱱ ᱨᱮ ᱚᱱᱟ ᱛᱮᱜᱮ ᱦᱟᱨᱟ, ᱡᱟᱱᱟᱢ ᱟᱭᱳ ᱫᱚ ᱨᱮᱸᱜᱮᱡ ᱨᱮᱦᱚᱸ ᱩᱱᱤ ᱜᱮ ᱦᱟᱨᱟ ᱥᱮᱬᱟᱭ ᱪᱮ᱾